ᱥᱟᱱᱟᱢ ᱜᱟᱛᱮ ᱠᱚ, ᱱᱚᱜᱼᱚᱭ ᱛᱮᱦᱮᱧ ᱟᱞᱮ ᱱᱮᱰᱟ ᱢᱟᱦᱟ ᱠᱟᱱᱟ, ᱟᱫᱚ ᱥᱤᱢ ᱥᱟᱵ ᱞᱮ ᱵᱚᱞᱚᱜ ᱠᱟᱱᱟ᱾ ᱱᱩᱭ ᱫᱚ ᱜᱚᱰᱮᱛ ᱫᱟᱫᱟ ᱠᱟᱱᱟᱭ᱾ ᱦᱮᱸ ᱢᱟ, ᱱᱩᱭ ᱥᱤᱢ ᱞᱮ ᱥᱟᱵ ᱮᱫ ᱠᱚᱣᱟ ᱱᱤᱛᱚᱝ ᱫᱚ᱾ ᱱᱩᱠᱩ ᱮᱠᱮᱱ ᱪᱷᱳᱠᱨᱟ ᱢᱮᱱᱟᱜ ᱠᱚᱣᱟ, ᱟᱞᱮ ᱮᱠᱮᱱ ᱥᱮᱬᱟ ᱥᱮᱬᱟ ᱠᱚᱲᱟ ᱢᱮᱱᱟᱜ ᱠᱚᱣᱟ, ᱡᱚᱛᱚ ᱢᱮᱥᱟ ᱠᱟᱛᱮ ᱥᱤᱢ ᱞᱮ ᱥᱟᱵ ᱮᱫ ᱠᱚᱣᱟ ᱛᱮᱦᱮᱧ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱷᱤᱰᱤᱭᱳ ᱟᱞᱚ ᱯᱮ ᱥᱠᱤᱯᱟ᱾ ᱟᱨ ᱱᱚᱣᱟ ᱪᱮᱱᱮᱞ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱠᱟᱜ ᱯᱮ, ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚᱵᱮ, ᱟᱢ ᱜᱮᱛᱚ᱾ ᱟᱫᱚ ᱤᱧ, ᱟᱥᱛᱮ, ᱟᱥᱛᱮ᱾ ᱦᱮᱸ, ᱢᱟ, ᱴᱷᱤᱠ ᱜᱮᱭᱟ᱾ ᱟᱥᱛᱮ᱾ ᱥᱤᱢ ᱥᱟᱵ ᱞᱮ ᱦᱮᱡ ᱟᱠᱟᱱᱟ᱾ ᱪᱮᱫ ᱠᱚ ᱢᱮᱱ ᱜᱮᱭᱟ? ᱦᱮᱸ, ᱵᱟᱹᱵᱩ ᱠᱚᱲᱟ᱾ ᱦᱮᱸ, ᱢᱟ, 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 ᱠᱚᱲᱟ, ᱢᱟ᱾ ᱱᱩᱠᱩ ᱥᱤᱢ ᱥᱟᱵ ᱠᱚ ᱪᱷᱩᱴᱟᱹᱣ ᱟᱠᱟᱱ ᱛᱟᱞᱮᱭᱟ᱾ ᱦᱮᱸ, ᱥᱟᱵ, ᱥᱟᱵ ᱠᱮᱫᱮᱭᱟᱢ᱾ ᱚ, ᱯᱩᱲᱤ ᱫᱚ ᱵᱟᱝ, ᱦᱮᱸ, ᱟᱲᱟᱜ ᱠᱟᱛᱮ᱾ ᱯᱩᱲᱤ ᱫᱚ ᱵᱟᱝ᱾ ᱛᱚᱵᱮ ᱦᱟᱹᱱᱤ, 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 ᱦᱟᱹᱱᱤ ᱠᱟᱵᱨᱟ ᱜᱮ, ᱱᱩᱭ, ᱱᱩᱭ ᱜᱷᱮᱨᱟᱣ ᱯᱮ, ᱱᱩᱭᱴᱟᱜ, ᱱᱩᱭᱴᱟᱜ, ᱱᱩᱭᱴᱟᱜ᱾ ᱢᱟ, ᱱᱩᱭ, ᱱᱩᱭ, ᱱᱩᱭ᱾ ᱦᱮᱸ, ᱤᱧ ᱥᱟᱵ ᱠᱮᱫᱮᱭᱟᱹᱧ, ᱤᱧ ᱥᱟᱵ ᱠᱟᱱᱟ᱾ ᱵᱟᱥ, ᱧᱮᱞ ᱠᱮᱫᱟᱢ? ᱥᱟᱵ ᱠᱮᱫᱮᱭᱟ᱾ ᱛᱚᱞᱟ ᱪᱟᱣᱞᱮ ᱢᱤᱫᱴᱮᱱ ᱵᱟᱨ ᱯᱳᱣᱟ ᱜᱤᱫᱽᱨᱟᱹ᱾ ᱤᱧ ᱥᱟᱵ, ᱦᱮᱸ? ᱟᱢ ᱢᱮᱱᱟᱢ ᱜᱮ ᱪᱚ, ᱟᱢ ᱚᱸᱰᱮ ᱠᱷᱟᱹᱞᱤ ᱥᱤᱢ ᱥᱟᱵ ᱠᱚᱢ, ᱤᱧ ᱪᱟᱣᱞᱮ᱾ ᱴᱷᱤᱠ ᱜᱮᱭᱟ, ᱟᱫᱚ ᱤᱧ ᱥᱟᱵ ᱠᱮᱫᱮ ᱜᱮᱭᱟ ᱛᱚ, ᱯᱨᱚᱛᱷᱚᱢ ᱦᱮᱡ ᱥᱟᱶᱛᱮᱧ ᱥᱟᱵ ᱠᱮᱫᱮᱭᱟ᱾ ᱚᱲᱟᱜ ᱚᱲᱟᱜ ᱟᱢ ᱥᱤᱢ ᱥᱟᱵ ᱤᱫᱤ ᱠᱚᱢ ᱚᱱᱛᱮ᱾ ᱟᱫᱚ ᱵᱟᱝ, ᱵᱟᱠᱚ ᱯᱟᱹᱛᱭᱟᱹᱣ ᱞᱮᱭᱟ᱾ ᱟᱢ ᱵᱟ, ᱢᱤᱫ ᱛᱮᱵᱚ ᱪᱟᱞᱟᱜ, ᱞᱮᱴ ᱠᱷᱟᱡ ᱞᱮᱴᱚᱜᱼᱟ᱾ ᱢᱤᱫ ᱛᱮᱵᱚ ᱪᱟᱞᱟᱜᱼᱟ ᱵᱚᱨᱪᱚᱝ᱾ ᱦᱮᱸ, ᱴᱟᱭᱤᱢ᱾ ᱟᱫᱚ ᱵᱟᱝ, ᱠᱚᱲᱟ ᱠᱚᱧ ᱡᱚᱜᱟᱲ ᱟᱠᱟᱫ ᱠᱚᱣᱟ, ᱚᱸᱰᱮ ᱠᱚ ᱜᱷᱟᱱᱴᱟᱭᱟ, ᱩᱱᱠᱩ ᱠᱚ ᱤᱭᱟᱹᱭᱟ᱾ ᱟᱞᱮ ᱢᱮᱱᱟᱜ ᱞᱮᱜᱮᱭᱟ ᱛᱚ᱾ ᱦᱮᱸ, ᱵᱚᱠᱲᱟ᱾ ᱟᱨ ᱛᱤᱱᱟᱹᱜ ᱦᱚᱲᱟᱜ ᱵᱚ ᱥᱟᱵ ᱠᱚᱣᱟ ᱥᱤᱢ? ᱟᱨ ᱛᱤᱱᱟᱹᱜ ᱦᱚᱲᱟᱜ ᱵᱚ ᱥᱟᱵ ᱠᱚᱣᱟ? ᱜᱚᱴᱟ ᱵᱚ ᱥᱟᱵ ᱠᱚᱣᱟ ᱵᱟᱝ? ᱜᱚᱴᱟ ᱠᱩᱞᱦᱤ ᱛᱚ? ᱫᱮᱞᱟ, ᱦᱩᱭᱱᱟ? ᱱᱤᱛᱚᱜ ᱢᱟᱹᱡᱷᱤ ᱛᱷᱟᱱ ᱠᱷᱚᱱ ᱦᱟᱱᱛᱮ ᱫᱚ ᱠᱷᱟᱹᱞᱤ ᱥᱤᱢ ᱥᱟᱵ᱾ ᱥᱤᱢ ᱥᱟᱵ ᱜᱮ, ᱴᱷᱤᱠ ᱜᱮᱭᱟ᱾ ᱰᱟᱭ ᱵᱚᱢ ᱫᱚ᱾ ᱦᱮᱸ, ᱰᱟᱭ ᱵᱚᱢ᱾ ᱮᱠᱫᱚᱢ ᱵᱮᱥᱤᱨ ᱵᱷᱟᱜᱽ ᱱᱩᱭ ᱠᱚ ᱮᱢᱟᱭᱟ᱾ ᱰᱟᱭ ᱵᱚᱢ᱾ ᱤᱧ᱾ ᱟᱢᱮᱢ ᱵᱟᱡᱟᱣ ᱮᱱᱟ ᱵᱟᱝ? ᱦᱮᱸ, ᱴᱷᱤᱠ ᱜᱮᱭᱟ᱾ ᱚᱱᱟᱛᱮ ᱟᱵᱮᱱᱤᱧ ᱤᱭᱟᱹᱭᱮᱫ ᱵᱮᱱᱟ, ᱵᱷᱤᱰᱤᱭᱳᱭᱮᱫ ᱵᱮᱱᱟ, ᱟᱵᱮᱱ ᱱᱚᱣᱟ ᱠᱚ ᱥᱤᱨᱯᱟᱹ ᱵᱮᱱ ᱧᱟᱢᱟ᱾ ᱦᱮᱸ᱾ ᱩᱰᱩᱠᱚᱜ ᱠᱟᱱᱟ᱾ ᱱᱤᱛᱚᱜ ᱞᱮ ᱞᱟᱦᱟ ᱥᱮᱫ ᱞᱮ ᱪᱟᱞᱟᱜ᱾ ᱟᱨ ᱱᱤᱛᱚᱜ ᱚᱠᱟᱴᱟᱜ ᱚᱲᱟᱜ ᱵᱚ ᱪᱟᱞᱟᱜᱼᱟ? ᱥᱤᱢ ᱥᱟᱵ? ᱦᱮᱸ? ᱚ, ᱟᱨ ᱫᱮᱞᱟ᱾ ᱱᱚᱰᱮ ᱞᱮ ᱵᱚᱞᱚᱜᱼᱟ, ᱱᱚᱰᱮ ᱞᱮ ᱥᱤᱢ ᱞᱮ ᱥᱟᱵ ᱠᱚᱣᱟ᱾ ᱟᱨ ᱥᱤᱢ ᱠᱚ ᱮᱢᱟ ᱞᱮ ᱠᱟᱱᱟ ᱥᱮ ᱵᱟᱝ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱷᱤᱰᱤᱭᱳ ᱟᱞᱚ ᱯᱮ ᱥᱠᱤᱯᱟ᱾ ᱛᱮᱦᱮᱧ ᱫᱚ ᱟᱞᱮ ᱞᱮ ᱩᱢᱩᱜ ᱠᱟᱱᱟ, ᱩᱢ ᱦᱤᱞᱳᱜ ᱜᱮ ᱜᱚᱰ ᱨᱮ ᱥᱤᱢ ᱞᱮ ᱵᱚᱸᱜᱟ ᱠᱚᱣᱟ, ᱚᱱᱟ ᱵᱟᱠᱷᱨᱟ ᱛᱮᱜᱮ᱾ ᱚᱱᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱵᱤᱱ ᱧᱮᱞ ᱦᱚᱪᱚ ᱯᱮᱭᱟ᱾ ᱥᱮᱸᱫᱽᱨᱟ ᱠᱚᱯᱮ ᱢᱟ, ᱥᱮᱸᱫᱽᱨᱟ ᱠᱚᱯᱮ ᱢᱟ᱾ ᱦᱮᱸ? ᱵᱟᱲᱜᱮ ᱥᱮᱫ ᱧᱮᱞ ᱠᱚᱯᱮ᱾ ᱫᱩ, ᱫᱩ, ᱫᱮᱞᱟ, ᱫᱩ, ᱫᱮᱞᱟ, ᱢᱟ, ᱟᱯᱮ ᱜᱮᱛᱚ᱾ ᱟᱯᱮ ᱡᱟᱣ ᱱᱟ ᱜᱮᱛᱚ᱾ ᱟᱨ ᱱᱩᱠᱩ ᱫᱚ ᱠᱚᱲᱟ ᱠᱚ ᱥᱤᱢ ᱥᱟᱥᱟᱵ ᱠᱚ ᱠᱟᱱᱟ ᱠᱚ᱾ ᱚᱱᱟ ᱠᱚᱜᱮ ᱤᱧ ᱩᱫᱩᱜ ᱟᱵᱚᱱ ᱠᱟᱱᱟ᱾ ᱢᱟ, ᱠᱩᱞᱤ ᱠᱚᱯᱮ᱾ ᱠᱩᱞᱤ ᱠᱚᱯᱮ᱾ ᱵᱟᱠᱚ ᱮᱢᱚᱜ ᱠᱟᱱᱟ᱾ ᱠᱷᱟᱹᱞᱤ ᱠᱚ ᱚᱵᱚᱨ᱾ ᱵᱟᱠᱚ ᱚᱵᱚᱨ ᱠᱟᱫᱟ᱾ ᱱᱚᱰᱮ ᱫᱚ, ᱟᱨ ᱱᱚᱰᱮ ᱵᱟᱹᱵᱩ ᱠᱚᱲᱟ, ᱱᱚᱰᱮ ᱞᱟᱹᱭ ᱛᱟᱞᱟᱝ ᱢᱮ, ᱥᱤᱢᱮ ᱮᱢᱟᱵᱚᱱ ᱠᱟᱱᱟ ᱥᱮ ᱵᱤᱞᱤ ᱮᱢᱟᱵᱚᱱ ᱠᱟᱱᱟᱭ? ᱵᱤᱞᱤ᱾ ᱵᱤᱞᱤ ᱮᱢᱚᱜ ᱠᱟᱱᱟᱭ ᱛᱚ? ᱴᱷᱤᱠ ᱜᱮᱭᱟ᱾